ᱢᱩᱨᱛᱤ ᱟᱨ ᱩᱱᱠᱩ ᱧᱩᱛᱩᱢ ᱛᱮ ᱢᱤᱫᱴᱮᱡ ᱯᱟᱨᱠ ᱱᱚᱣᱟ ᱟᱵᱚ ᱥᱟᱱᱛᱟᱞ ᱠᱚᱞᱚᱱᱤ ᱨᱮᱜᱮ ᱵᱮᱱᱟᱣ ᱨᱮᱭᱟᱜ ᱢᱤᱫᱴᱮᱱ ᱡᱮᱦᱮᱛᱩ ᱩᱱᱠᱩ ᱠᱚ ᱜᱷᱳᱥᱱᱟ ᱠᱮᱫᱟ, ᱟᱨ ᱚᱱᱟ ᱥᱮᱫ ᱞᱮᱠᱟᱛᱮ ᱯᱟᱹᱦᱤᱞ ᱠᱤᱥᱛᱤ 50 ᱞᱟᱠᱷ ᱴᱟᱠᱟ ᱚᱱᱟ ᱫᱚ ᱧᱟᱢ ᱮᱱ ᱥᱮᱫ ᱞᱮᱠᱟᱛᱮ ᱩᱱᱠᱤᱱᱟᱜ ᱢᱩᱨᱛᱤ ᱫᱚ ᱵᱮᱱᱟᱣ ᱞᱟᱦᱟᱜ ᱠᱟᱱᱟ᱾ ᱟᱨ ᱥᱟᱱᱛᱟᱞ ᱦᱚᱲ ᱦᱚᱯᱚᱱ ᱦᱚᱲ ᱠᱚ ᱡᱟᱨᱣᱟ ᱞᱮᱱ ᱛᱮᱦᱮᱧ ᱩᱱᱠᱤᱱ ᱡᱤᱱᱤᱥ ᱨᱤᱴᱟᱨᱱ ᱞᱟᱹᱜᱤᱫ ᱥᱮ ᱩᱱᱠᱤᱱ ᱢᱟᱱ ᱢᱟᱱᱚᱛ ᱠᱤᱱ ᱞᱟᱹᱜᱤᱫ ᱛᱮᱦᱮᱧ ᱟᱵᱚ ᱦᱚᱲ ᱦᱚᱯᱚᱱ ᱥᱮᱱ ᱠᱷᱚᱱ ᱟᱭᱢᱟ ᱞᱮᱠᱟᱛᱮ ᱵᱚᱱ ᱠᱩᱨᱩᱢᱩᱴᱩ ᱟᱹᱜᱩᱭᱮᱫ ᱠᱟᱱ ᱛᱟᱦᱮᱸ ᱠᱟᱱᱟ᱾ ᱢᱮᱱᱠᱷᱟᱱ ᱥᱚᱨᱠᱟᱨ ᱯᱟᱦᱴᱟ ᱥᱮᱱ ᱠᱷᱚᱱ ᱫᱚ ᱟᱹᱰᱤ ᱫᱩᱠ ᱨᱮᱭᱟᱜ ᱵᱤᱥᱚᱭ ᱡᱮ ᱵᱷᱟᱨᱚᱛ ᱫᱤᱥᱚᱢ ᱥᱟᱹᱫᱷᱤᱱ ᱛᱟᱭᱱᱚᱢ ᱦᱚᱸ ᱯᱨᱟᱭ 75 ᱥᱮᱨᱢᱟ ᱯᱟᱨᱚᱢ ᱛᱟᱭᱱᱚᱢ ᱦᱚᱸ ᱡᱟᱦᱟᱱᱟᱜ ᱚᱱᱠᱟᱱᱟᱜ ᱩᱱᱠᱤᱱ ᱢᱟᱱ ᱢᱟᱱᱚᱛ ᱠᱤᱱ ᱞᱟᱹᱜᱤᱫ ᱡᱟᱦᱟᱱᱟᱜ ᱚᱱᱠᱟᱱᱟᱜ ᱵᱟᱝ ᱧᱟᱢᱚᱜ ᱠᱟᱱ ᱛᱟᱦᱮᱸ ᱠᱟᱱᱟ᱾ ᱢᱮᱱᱠᱷᱟᱱ ᱛᱮᱦᱮᱧ ᱨᱟᱹᱥᱠᱟᱹ ᱵᱚᱱ ᱟᱹᱭᱠᱟᱹᱣ ᱮᱫᱟ ᱡᱮ ᱚᱠᱚᱭᱴᱟᱜ ᱫᱚ ᱵᱤᱴᱤᱟᱨ ᱥᱚᱨᱠᱟᱨ ᱢᱮᱱᱟᱭ, ᱜᱚᱵᱷᱢᱮᱱᱴ ᱢᱮᱱᱟᱭ, ᱯᱨᱚᱢᱳᱫ ᱵᱚᱲᱚ ᱢᱟᱦᱟᱥᱚᱭᱟᱜ ᱟᱹᱭᱩᱨ ᱨᱮ ᱚᱠᱟᱴᱟᱜ ᱥᱚᱨᱠᱟᱨ ᱪᱟᱞᱟᱜ ᱠᱟᱱ, ᱚᱱᱟ ᱥᱮᱱ ᱠᱷᱚᱱ ᱛᱮᱦᱮᱧ 1 ᱠᱳᱴᱤ ᱴᱟᱠᱟ ᱠᱚ ᱜᱷᱳᱥᱱᱟ ᱠᱮᱫᱟ᱾ ᱟᱨ ᱚᱱᱟ ᱠᱚ ᱜᱷᱳᱥᱱᱟ ᱠᱮᱫ ᱥᱮᱫ ᱞᱮᱠᱟᱛᱮ ᱩᱱᱠᱤᱱᱟᱜ ᱢᱩᱨᱛᱤ ᱟᱨ ᱩᱱᱠᱤᱱ ᱧᱩᱛᱩᱢ ᱛᱮ ᱢᱤᱫᱴᱮᱡ ᱯᱟᱨᱠ ᱱᱚᱣᱟ ᱟᱵᱚ ᱥᱟᱱᱛᱟᱞ ᱠᱚᱞᱚᱱᱤ ᱨᱮᱜᱮ ᱵᱮᱱᱟᱣ ᱨᱮᱭᱟᱜ ᱢᱤᱫᱴᱮᱱ ᱡᱮᱦᱮᱛᱩ ᱩᱱᱠᱩ ᱠᱚ ᱜᱷᱳᱥᱱᱟ ᱠᱮᱫᱟ, ᱟᱨ ᱚᱱᱟ ᱥᱮᱫ ᱞᱮᱠᱟᱛᱮ ᱯᱟᱹᱦᱤᱞ ᱠᱤᱥᱛᱤ 50 ᱞᱟᱠᱷ ᱴᱟᱠᱟ ᱚᱱᱟ ᱫᱚ ᱧᱟᱢ ᱮᱱ ᱥᱮᱫ ᱞᱮᱠᱟᱛᱮ ᱩᱱᱠᱤᱱᱟᱜ ᱢᱩᱨᱛᱤ ᱫᱚ ᱵᱮᱱᱟᱣ ᱞᱟᱦᱟᱜ ᱠᱟᱱᱟ᱾ ᱟᱨ ᱩᱱᱠᱤᱱᱟᱜ ᱢᱩᱨᱛᱤ ᱫᱚ ᱛᱮᱦᱮᱧ ᱱᱚᱣᱟ 30 ᱡᱩᱱ ᱦᱤᱞᱳᱜ ᱜᱮ ᱩᱰᱷᱟᱹᱣᱜᱼᱟ᱾ ᱩᱱᱠᱤᱱ ᱢᱟᱱ ᱢᱟᱱᱚᱛ ᱠᱤᱱ ᱥᱮᱞᱮᱫ ᱛᱮ ᱱᱚᱣᱟ ᱢᱤᱫᱴᱮᱱ ᱜᱚᱨᱚᱵᱽ ᱨᱮᱭᱟᱜ ᱠᱟᱛᱷᱟ ᱠᱟᱱᱟ᱾ ᱟᱨ ᱱᱚᱣᱟ ᱫᱚ ᱵᱤᱥᱮᱥ ᱠᱟᱭᱛᱮ ᱵᱚᱱ ᱢᱮᱱ ᱠᱮᱭᱟ ᱡᱮ ᱱᱚᱨᱛᱷ ᱤᱥᱴ ᱨᱮᱭᱟᱜ ᱢᱤᱫᱴᱮᱱ ᱮᱱᱴᱨᱤ ᱯᱚᱭᱮᱱᱴ ᱠᱟᱱᱟ ᱱᱚᱣᱟ ᱫᱚ, ᱟᱵᱚ ᱠᱚᱞᱚᱱᱤ ᱚᱠᱟᱴᱟᱜ᱾ ᱟᱨ ᱱᱚᱰᱮ ᱜᱮ ᱦᱟᱭᱣᱮ ᱟᱲᱮ ᱨᱮᱜᱮ ᱵᱮᱱᱟᱣᱜ ᱠᱟᱱᱟ, ᱡᱟᱭᱜᱟ ᱦᱚᱸ ᱥᱚᱨᱠᱟᱨᱤ ᱯᱟᱦᱴᱟ ᱥᱮᱱ ᱠᱷᱚᱱ ᱧᱟᱢ ᱮᱱᱟ᱾ ᱟᱨ ᱱᱚᱣᱟ ᱫᱚ ᱟᱵᱚ ᱦᱚᱲ ᱦᱚᱯᱚᱱ ᱞᱟᱹᱜᱤᱫ ᱢᱤᱫᱴᱮᱱ ᱜᱚᱨᱚᱵᱽ ᱨᱮᱭᱟᱜ ᱠᱟᱛᱷᱟ ᱠᱟᱱᱟ, ᱢᱤᱫᱴᱮᱱ ᱤᱛᱤᱦᱟᱥ ᱠᱟᱱᱟ ᱵᱚᱱ ᱢᱮᱱ ᱞᱮᱠᱷᱟᱱ ᱡᱮ ᱯᱟᱹᱦᱤᱞ ᱫᱷᱟᱣ ᱥᱚᱨᱠᱟᱨᱤ ᱯᱟᱦᱴᱟ ᱥᱮᱱ ᱠᱷᱚᱱ ᱱᱚᱝᱠᱟ ᱢᱤᱫᱴᱮᱱ ᱚᱱᱩᱯᱨᱚᱢ ᱟᱵᱚ ᱵᱚᱱ ᱧᱟᱢ ᱠᱮᱫᱟ, ᱱᱚᱝᱠᱟᱱᱟᱜ ᱢᱟᱱ ᱢᱟᱱᱚᱛ ᱵᱚᱱ ᱧᱟᱢ ᱠᱮᱫᱟ᱾ ᱡᱟᱦᱟᱸᱭ ᱜᱮ ᱛᱮᱦᱮᱧ ᱢᱟᱱᱮ ᱱᱚᱨᱛᱷ ᱤᱥᱴ ᱥᱮ ᱩᱛᱛᱚᱨ ᱯᱩᱨᱵᱟᱧᱪᱚᱞ ᱠᱚ ᱵᱚᱞᱚᱜ ᱥᱮ ᱟᱥᱟᱢ ᱫᱤᱥᱚᱢ ᱠᱚ ᱵᱚᱞᱚᱜ, ᱩᱱᱠᱤᱱᱟᱜ ᱢᱩᱨᱛᱤ ᱠᱚ ᱧᱮᱞ ᱧᱟᱢ ᱥᱮᱫ ᱞᱮᱠᱟᱛᱮ ᱡᱟᱹᱨᱩᱲ ᱠᱚ ᱵᱩᱡᱷᱟᱹᱣ ᱛᱤᱭᱳᱜᱟ ᱡᱮ ᱱᱚᱰᱮ ᱦᱚᱲ ᱦᱚᱯᱚᱱ ᱢᱮᱱᱟᱜ ᱵᱚᱱᱟ ᱟᱨ ᱱᱚᱰᱮ ᱨᱮᱱ ᱠᱚ ᱠᱟᱱᱟ ᱵᱚᱱ ᱢᱮᱱᱛᱮ᱾ ᱛᱚ ᱱᱚᱣᱟ ᱦᱚᱸ ᱢᱤᱫᱴᱮᱱ ᱟᱹᱰᱤ ᱨᱟᱹᱥᱠᱟᱹ ᱨᱮᱭᱟᱜ ᱠᱷᱚᱵᱚᱨ ᱢᱮᱱᱟᱜᱼᱟ᱾ ᱡᱚᱛᱚ ᱦᱚᱲ ᱵᱚᱱ ᱵᱟᱰᱟᱭ ᱜᱮᱭᱟ ᱡᱮ ᱟᱵᱚ ᱦᱚᱲ ᱦᱚᱯᱚᱱ ᱠᱚ ᱞᱟᱹᱜᱤᱫ ᱢᱤᱫᱴᱮᱱ ᱵᱤᱥᱮᱥ ᱫᱤᱱ ᱢᱮᱱᱟᱜᱼᱟ, ᱚᱠᱟᱴᱟᱜ ᱫᱚ 30 ᱡᱩᱱ ᱵᱚᱱ ᱢᱮᱛᱟᱣᱟᱜ ᱠᱟᱱ᱾ ᱯᱨᱚᱛᱮᱠ ᱵᱚᱪᱷᱚᱨ ᱜᱮ ᱱᱚᱣᱟ ᱫᱤᱱ ᱫᱚ ᱟᱵᱚ ᱵᱚᱱ ᱢᱟᱱᱟᱣ ᱜᱟᱱᱟᱣ ᱟᱹᱜᱩ ᱠᱟᱜᱼᱟ, ᱢᱤᱫᱴᱮᱱ ᱦᱩᱞ ᱢᱟᱦᱟ ᱢᱮᱱᱛᱮ, ᱨᱟᱱᱟᱡᱚᱛ ᱢᱟᱦᱟ ᱢᱮᱱᱛᱮ᱾ ᱟᱨ ᱱᱚᱣᱟ ᱵᱤᱥᱮᱥ ᱫᱤᱱ ᱨᱮ ᱵᱤᱥᱮᱥ ᱠᱟᱭᱛᱮ ᱟᱵᱚᱨᱮᱱ ᱚᱠᱚᱭ ᱠᱚ ᱵᱤᱨ ᱵᱟᱱᱴᱟ ᱥᱤᱫᱩ, ᱠᱟᱹᱱᱦᱩ, ᱪᱟᱸᱫᱽ, ᱵᱷᱟᱭᱨᱳ, ᱯᱷᱩᱞᱳ, ᱡᱷᱟᱱᱳ, ᱩᱱᱠᱩ ᱠᱚᱵᱚᱱ ᱫᱤᱥᱟᱹᱭᱮᱫ ᱠᱚ ᱠᱟᱱᱟ, ᱩᱱᱠᱩ ᱠᱚᱵᱚᱱ ᱢᱟᱱ ᱢᱟᱱᱚᱛᱮᱫ ᱠᱚ ᱠᱟᱱᱟ᱾ ᱟᱨ ᱩᱱᱠᱩ ᱪᱮᱫ ᱞᱟᱹᱜᱤᱫ ᱵᱚᱱ ᱢᱮᱱ ᱠᱮᱭᱟ ᱢᱤᱫᱴᱮᱱ ᱦᱩᱞ ᱠᱚ ᱮᱦᱚᱵ ᱞᱮᱫ, ᱱᱚᱣᱟ ᱨᱮᱭᱟᱜ ᱵᱤᱥᱚᱭ ᱛᱮ ᱟᱵᱚ ᱱᱤᱡᱮᱨ ᱛᱮᱫ ᱦᱚᱸᱵᱚᱱ ᱟᱵᱫᱷᱟᱱᱚᱜ ᱠᱟᱱᱟ ᱥᱮ ᱛᱮᱦᱮᱧ ᱵᱚᱱ ᱜᱟᱯᱟᱞᱢᱟᱨᱟᱣ ᱫᱚᱦᱲᱟᱭᱮᱫ ᱠᱟᱱᱟ᱾ ᱟᱨ ᱵᱤᱥᱮᱥ ᱠᱟᱭᱛᱮ ᱚᱠᱚᱭ ᱠᱚ ᱱᱟᱣᱟ ᱯᱨᱚᱡᱚᱱᱢᱚ ᱠᱟᱱᱟ ᱠᱚ ᱥᱮ ᱜᱤᱫᱽᱨᱟᱹ ᱠᱚ ᱚᱠᱚᱭ ᱠᱚ ᱦᱟᱨᱟᱜ ᱠᱟᱱ ᱛᱟᱵᱚᱱ, ᱩᱱᱠᱩ ᱠᱚᱦᱚᱸ ᱡᱮᱢᱚᱱ ᱱᱚᱣᱟ ᱵᱤᱥᱮᱥ ᱫᱤᱱ ᱵᱤᱥᱚᱭ ᱛᱮ ᱡᱮᱢᱚᱱ ᱠᱚ ᱵᱟᱰᱟᱭ ᱛᱤᱭᱳᱜ ᱟᱵᱚᱨᱮᱱ ᱵᱤᱨ ᱵᱟᱱᱴᱟ ᱠᱚ ᱵᱤᱥᱚᱭ ᱛᱮ ᱡᱮᱢᱚᱱ ᱠᱚ ᱵᱟᱲᱟᱭ ᱛᱤᱭᱳᱜ ᱟᱨ ᱩᱱᱠᱩᱣᱟᱜ ᱢᱟᱭᱟᱢ ᱨᱮᱦᱚᱸ, ᱩᱱᱠᱩᱣᱟᱜ ᱢᱚᱱᱮ ᱚᱱᱛᱚᱨ ᱨᱮᱦᱚᱸ ᱛᱮᱦᱮᱧ ᱚᱠᱟᱴᱟᱜ ᱫᱚ ᱟᱵᱚ ᱪᱮᱛᱟᱱ ᱨᱮ ᱟᱭᱢᱟ ᱞᱮᱠᱟᱱ ᱥᱤᱵᱟᱹᱲ ᱥᱟᱢᱴᱟᱣ ᱪᱟᱞᱟᱣ ᱞᱮᱱ, ᱠᱚᱪᱞᱚᱱ ᱪᱟᱞᱟᱣ ᱞᱮᱱ, ᱚᱱᱟ ᱵᱤᱨᱩᱫᱽ ᱨᱮ ᱡᱮ ᱩᱱᱠᱩᱣᱟᱜ ᱟᱹᱭᱩᱨ ᱨᱮ ᱡᱮ ᱞᱟᱹᱲᱦᱟᱹᱭ ᱦᱩᱭ ᱞᱮᱱ, ᱟᱨ ᱵᱚᱱ ᱢᱮᱱ ᱠᱮᱭᱟ ᱡᱮ ᱛᱮᱦᱮᱧ ᱵᱷᱟᱨᱚᱛ ᱫᱤᱥᱚᱢ ᱨᱮ ᱱᱚᱣᱟ ᱫᱚ ᱯᱟᱹᱦᱤᱞ ᱢᱤᱫᱴᱮᱱ ᱵᱨᱤᱴᱤᱥ ᱥᱟᱥᱚᱱ ᱵᱤᱨᱩᱫᱽ ᱨᱮ ᱢᱤᱫᱴᱮᱱ ᱞᱟᱹᱲᱦᱟᱹᱭ ᱛᱟᱦᱮᱸ ᱠᱟᱱᱟ᱾ ᱱᱚᱣᱟ ᱠᱚ ᱵᱤᱥᱚᱭ ᱛᱮ ᱡᱮᱢᱚᱱ ᱩᱱᱠᱩ ᱠᱚ ᱵᱟᱲᱟᱭ ᱛᱤᱭᱳᱜ ᱥᱮᱫ ᱞᱮᱠᱟᱛᱮ ᱛᱮᱦᱮᱧ ᱵᱚᱨᱛᱚᱢᱟᱱ ᱡᱩᱜᱽ ᱨᱮᱦᱚᱸ ᱚᱠᱟᱴᱟᱜ ᱠᱚ ᱵᱤᱥᱚᱭ ᱨᱮ ᱟᱵᱚ ᱵᱚᱱ ᱛᱟᱭᱱᱚᱢ ᱠᱟᱱ ᱟᱨ ᱵᱚᱱ ᱯᱟᱹᱪᱷᱤ ᱠᱚᱢ ᱟᱠᱟᱱ, ᱚᱠᱟ ᱠᱚ ᱵᱤᱥᱚᱭ ᱨᱮ ᱱᱤᱛ ᱦᱚᱸ ᱥᱤᱵᱟᱹᱲ ᱥᱟᱢᱴᱟᱣ ᱥᱮ ᱵᱚᱱ ᱢᱮᱱ ᱠᱮᱭᱟ ᱥᱟᱥᱚᱱ ᱟᱵᱚ ᱪᱮᱛᱟᱱ ᱨᱮ ᱪᱟᱞᱟᱜ ᱠᱟᱱ, ᱥᱮ ᱛᱮᱦᱮᱧ ᱚᱠᱟ ᱠᱚ ᱟᱵᱚ ᱦᱚᱲ ᱦᱚᱯᱚᱱ ᱞᱮᱠᱟᱛᱮ, ᱥᱟᱱᱛᱟᱲ ᱞᱮᱠᱟᱛᱮ ᱢᱤᱢᱤᱫ ᱞᱮᱠᱟᱱ ᱟᱵᱚᱣᱟᱜ ᱚᱫᱷᱤᱠᱟᱨ ᱠᱚ, ᱟᱵᱚᱣᱟᱜ ᱯᱨᱟᱯᱯᱚ ᱠᱷᱚᱱ ᱱᱤᱛ ᱦᱚᱸ ᱡᱩᱫᱤ ᱵᱚᱱ ᱵᱚᱧᱪᱤᱛᱚ ᱟᱠᱟᱱ ᱠᱷᱟᱱ, ᱚᱱᱟ ᱵᱤᱥᱚᱭ ᱛᱮ ᱱᱤᱛᱚᱜ ᱦᱩᱞ ᱨᱮᱭᱟᱜ ᱢᱤᱫᱴᱮᱱ ᱚᱠᱛᱮ ᱠᱟᱱ ᱛᱟᱵᱚᱱᱟ ᱥᱮ ᱥᱚᱢᱚᱭ ᱠᱟᱱ ᱛᱟᱵᱚᱱᱟ᱾ ᱱᱚᱣᱟ ᱠᱚᱦᱚᱸ ᱩᱱᱠᱩ ᱫᱤᱥᱟᱹ ᱛᱤᱭᱳᱜ ᱦᱚᱪᱚ ᱠᱚ ᱥᱮᱫ ᱞᱮᱠᱟᱛᱮ ᱱᱚᱣᱟ ᱨᱮ ᱟᱵᱚᱨᱮᱱ ᱢᱤᱢᱤᱫ ᱦᱚᱲ ᱦᱚᱯᱚᱱ ᱠᱚ, ᱦᱟᱲᱟᱢ ᱵᱩᱰᱷᱤ ᱠᱷᱚᱱ ᱮᱦᱚᱵ ᱠᱟᱛᱮ ᱜᱤᱫᱽᱨᱟᱹ ᱠᱚ ᱡᱮᱢᱚᱱ ᱱᱚᱣᱟ ᱨᱮᱠᱚ ᱤᱱᱵᱷᱚᱞᱵᱷ ᱫᱟᱲᱮᱭᱟᱜ ᱛᱟᱵᱚᱱ, ᱱᱚᱣᱟ ᱨᱮᱠᱚ ᱥᱮᱞᱮᱫ ᱫᱟᱲᱮᱭᱟᱜ ᱛᱟᱵᱚᱱ᱾ ᱟᱨ ᱚᱱᱟ ᱥᱮᱫ ᱞᱮᱠᱟᱛᱮ ᱛᱮᱦᱮᱧ ᱟᱨ ᱟᱨ ᱡᱟᱹᱛ ᱨᱮᱱ ᱠᱚ, ᱟᱨ ᱟᱨ ᱥᱚᱢᱟᱡᱽ ᱨᱮᱱ ᱠᱚ ᱪᱮᱫ ᱞᱮᱠᱟ ᱠᱚ ᱞᱟᱦᱟᱭᱮᱱᱟ ᱱᱚᱣᱟ ᱵᱷᱟᱨᱚᱛ ᱫᱤᱥᱚᱢ ᱨᱮ, ᱚᱱᱠᱟ ᱜᱮ ᱡᱮᱢᱚᱱ ᱟᱵᱚ ᱦᱚᱲ ᱦᱚᱯᱚᱱ ᱠᱚᱦᱚᱸ ᱡᱚᱛᱚ ᱥᱮᱫ ᱞᱮᱠᱟᱛᱮ ᱡᱮᱢᱚᱱ ᱟᱵᱚᱣᱟᱜ ᱞᱟᱦᱟᱱᱛᱤ ᱦᱩᱭᱩᱜ, ᱟᱠᱚ ᱵᱤᱥᱚᱭ ᱨᱮᱜᱮ ᱡᱮᱢᱚᱱ ᱟᱞᱚ ᱵᱚᱱ ᱛᱟᱭᱱᱚᱢᱚᱜ᱾ ᱛᱚ ᱱᱚᱣᱟ ᱠᱚ ᱵᱤᱥᱚᱭ ᱛᱮᱜᱮ ᱛᱮᱦᱮᱧ ᱱᱚᱣᱟ ᱫᱤᱱ ᱨᱮ, ᱵᱤᱥᱮᱥ ᱫᱤᱱ ᱨᱮ ᱜᱟᱯᱟᱞᱢᱟᱨᱟᱣ ᱦᱩᱭᱩᱜᱼᱟ᱾ ᱟᱨ ᱚᱱᱟ ᱥᱮᱫ ᱞᱮᱠᱟᱛᱮ ᱛᱮᱦᱮᱧ ᱱᱚᱣᱟ ᱴᱚᱴᱷᱟ ᱨᱮ ᱜᱚᱴᱟᱭᱮᱱᱟ ᱡᱮ ᱥᱟᱱᱛᱟᱞ ᱠᱚᱞᱚᱱᱤ ᱚᱠᱟᱴᱟᱜ ᱢᱮᱱᱟᱜ, ᱚᱱᱟ ᱨᱮᱭᱟᱜ ᱦᱟᱨᱟᱯᱩᱛᱟᱹ ᱯᱷᱩᱴᱵᱚᱞ ᱮᱱᱮᱡ ᱴᱟᱺᱰᱤ ᱨᱮ 30 ᱡᱩᱱ ᱦᱤᱞᱳᱜ ᱢᱤᱫᱴᱮᱱ ᱫᱤᱱ ᱡᱚᱨᱟ ᱢᱤᱫᱴᱮᱱ ᱠᱟᱨᱡᱚᱥᱩᱪᱤ ᱥᱮ ᱯᱨᱳᱜᱨᱟᱢ ᱢᱤᱫᱴᱮᱱ ᱦᱟᱛᱟᱣ ᱮᱱᱟ᱾ ᱟᱨ ᱱᱚᱣᱟ ᱯᱨᱳᱜᱨᱟᱢ ᱦᱟᱛᱟᱣ ᱞᱟᱹᱜᱤᱫ ᱛᱮ ᱥᱮ ᱦᱩᱭ ᱦᱚᱪᱚᱭ ᱞᱟᱹᱜᱤᱫ ᱛᱮ ᱢᱤᱫᱴᱮᱱ ᱨᱤᱥᱮᱯᱥᱚᱱ ᱠᱚᱢᱤᱴᱤ ᱵᱮᱱᱟᱣ ᱮᱱᱟ᱾ ᱟᱨ ᱱᱩᱠᱩ ᱠᱚᱣᱟᱜ ᱟᱹᱭᱩᱨ ᱨᱮᱜᱮ ᱱᱚᱣᱟ ᱯᱨᱳᱜᱨᱟᱢ ᱫᱚ ᱟᱹᱰᱤ ᱡᱟᱠ ᱡᱚᱢᱚᱠ ᱛᱮ ᱛᱮᱦᱮᱧ ᱱᱚᱰᱮ ᱢᱟᱱᱟᱣᱼᱟ᱾ ᱟᱨ ᱵᱤᱥᱮᱥ ᱠᱟᱭᱛᱮ ᱜᱚᱴᱟ ᱩᱨᱤᱡ ᱮᱱᱟ ᱡᱮ ᱡᱚᱛᱚ ᱱᱚᱣᱟ ᱴᱚᱴᱷᱟ ᱨᱮᱱ ᱛᱤᱱᱟᱹᱜ ᱠᱚ ᱢᱮᱱᱟᱜ ᱠᱚ, ᱟᱵᱚᱨᱮᱱ ᱢᱟᱹᱡᱷᱤ ᱠᱚ, ᱥᱚᱢᱟᱡᱽ ᱨᱮᱱ ᱟᱹᱭᱩᱨᱤᱭᱟᱹ ᱠᱚ, ᱩᱱᱠᱩ ᱠᱚ ᱢᱤᱫᱴᱮᱱ ᱪᱤᱴᱷᱤ ᱠᱚ ᱮᱢ ᱦᱚᱪᱚᱜᱼᱟ, ᱱᱮᱣᱛᱟ ᱪᱤᱴᱷᱤ᱾ ᱢᱤᱢᱤᱫ ᱡᱟᱭᱜᱟ ᱨᱮ ᱚᱱᱠᱟᱱᱟᱜ ᱵᱚᱱ ᱢᱮᱱ ᱠᱮᱭᱟ ᱟᱣᱫᱷᱟᱱ ᱢᱤᱫᱴᱮᱱ ᱯᱨᱳᱜᱨᱟᱢ ᱦᱚᱸ ᱫᱚᱦᱚᱜᱼᱟ᱾ ᱟᱨ ᱚᱱᱟ ᱥᱮᱫ ᱞᱮᱠᱟᱛᱮ ᱯᱨᱚᱛᱮᱠ ᱟᱹᱛᱩ ᱠᱷᱚᱱ ᱜᱷᱟᱨᱚᱸᱡᱽ ᱨᱮ ᱢᱤᱫ ᱦᱚᱲ ᱛᱟᱦᱮᱸ ᱠᱟᱛᱮ ᱥᱟᱨᱮᱡ ᱦᱚᱲ ᱫᱚ ᱡᱮᱢᱚᱱ ᱱᱚᱣᱟ ᱯᱨᱳᱜᱨᱟᱢ ᱨᱮᱵᱚᱱ ᱥᱮᱞᱮᱫ ᱫᱟᱲᱮᱭᱟᱜ ᱥᱮᱫ ᱞᱮᱠᱟᱛᱮ ᱟᱵᱚ ᱥᱚᱱᱟ ᱥᱟᱱᱛᱟᱞ ᱥᱚᱢᱟᱡᱽ ᱨᱮᱭᱟᱜ ᱚᱠᱟᱴᱟᱜ ᱢᱤᱫᱴᱮᱱ ᱠᱤᱥᱟᱹᱬ ᱞᱮᱜᱽ ᱟᱪᱟᱨ ᱢᱮᱱᱟᱜ, ᱟᱹᱨᱤᱪᱟᱹᱞᱤ ᱢᱮᱱᱟᱜ, ᱥᱮᱵᱚᱱ ᱢᱮᱱ ᱠᱮᱭᱟ ᱟᱵᱚᱣᱟᱜ ᱠᱤᱥᱟᱹᱬ ᱢᱤᱫᱴᱮᱱ ᱠᱟᱞᱪᱟᱨ ᱢᱮᱱᱟᱜ ᱛᱟᱵᱚᱱ, ᱴᱨᱮᱰᱤᱥᱚᱱ ᱢᱮᱱᱟᱜ ᱛᱟᱵᱚᱱ, ᱱᱚᱣᱟ ᱡᱮᱢᱚᱱ ᱡᱚᱛᱚ ᱦᱚᱲ ᱵᱚᱱ ᱩᱫᱩᱜ ᱫᱟᱲᱮᱭᱟᱠᱚ᱾ ᱟᱨ ᱚᱱᱟ ᱥᱮᱫ ᱞᱮᱠᱟᱛᱮ ᱟᱵᱚᱣᱟᱜ ᱡᱚᱱᱚᱥᱚᱝᱠᱷᱟ, ᱟᱵᱚᱣᱟᱜ ᱚᱠᱟᱴᱟᱜ ᱡᱟᱠ ᱡᱚᱢᱚᱠ ᱛᱮ ᱚᱸᱰᱮ ᱵᱚᱱ ᱥᱮᱞᱮᱫᱚᱜ ᱥᱮᱫ ᱞᱮᱠᱟᱛᱮ ᱡᱮᱢᱚᱱ ᱢᱤᱫᱴᱮᱱ ᱢᱮᱥᱮᱡᱽ ᱡᱮᱢᱚᱱ ᱜᱚᱴᱟ ᱪᱟᱞᱟᱜ ᱡᱮ ᱟᱵᱚ ᱦᱚᱲ ᱦᱚᱯᱚᱱ ᱠᱚᱫᱚ ᱱᱚᱣᱟ ᱵᱤᱥᱚᱭ ᱨᱮᱵᱚᱱ ᱢᱤᱫ ᱡᱩᱢᱤᱫ ᱜᱮᱭᱟ ᱢᱮᱱᱛᱮ᱾ ᱟᱨ ᱱᱚᱣᱟ ᱫᱚ ᱟᱵᱚ ᱢᱤᱫ ᱡᱩᱢᱤᱫ ᱵᱚᱱ ᱨᱮᱭᱟᱜ ᱢᱤᱫᱴᱮᱱ ᱯᱨᱳᱜᱨᱟᱢ ᱠᱟᱱᱟ, ᱥᱮ ᱢᱤᱫ ᱡᱩᱢᱤᱫ ᱵᱚᱱ ᱨᱮᱭᱟᱜ ᱟᱵᱚ ᱢᱤᱫᱴᱮᱱ ᱠᱩᱨᱩᱢᱩᱴᱩ ᱠᱟᱱᱟ᱾ ᱟᱨ ᱚᱱᱟ ᱥᱮᱫ ᱞᱮᱠᱟ ᱛᱮᱜᱮ ᱛᱮᱦᱮᱧ ᱟᱭᱢᱟ ᱞᱮᱠᱟ ᱠᱚ ᱠᱩᱨᱩᱢᱩᱴᱩᱭᱮᱫ ᱠᱟᱱᱟ ᱟᱨ ᱟᱨ ᱡᱟᱹᱛ ᱨᱮᱱ ᱠᱚ, ᱮᱴᱟᱜ ᱮᱴᱟᱜ ᱛᱷᱟᱨᱰ ᱯᱷᱳᱨᱥ ᱠᱚ, ᱚᱠᱚᱭ ᱠᱚᱫᱚ ᱛᱮᱦᱮᱧ ᱟᱵᱚ ᱛᱟᱞᱟᱨᱮ ᱡᱩᱫᱟᱹ ᱡᱩᱫᱟᱹ ᱵᱤᱥᱚᱭ ᱨᱮ ᱵᱤᱵᱷᱟᱡᱚᱱ ᱟᱹᱜᱩᱭ ᱠᱚ ᱠᱩᱨᱩᱢᱩᱴᱩᱭᱮᱫᱟ, ᱟᱵᱚ ᱦᱟᱹᱴᱤᱧ ᱵᱚᱱ ᱠᱚ ᱢᱮᱱᱮᱫ ᱠᱟᱱᱟ᱾ ᱢᱮᱱᱠᱷᱟᱱ ᱛᱤᱦᱤᱧ ᱚᱠᱟᱴᱟᱜ 30 ᱡᱩᱱ ᱠᱟᱱ, ᱦᱩᱞ ᱢᱟᱦᱟ ᱠᱟᱱ ᱥᱮ ᱨᱟᱱᱟᱡᱚᱛ ᱢᱟᱦᱟ ᱠᱟᱱ, ᱚᱱᱟ ᱫᱚ ᱟᱵᱚ ᱢᱤᱫ ᱢᱚᱛ ᱵᱚᱱ ᱨᱮᱭᱟᱜ ᱥᱮ ᱟᱵᱚ ᱛᱟᱞᱟᱨᱮ ᱡᱩᱢᱤᱫ ᱟᱹᱜᱩᱭ ᱨᱮᱭᱟᱜ ᱢᱤᱫᱴᱮᱱ ᱯᱨᱳᱜᱨᱟᱢ ᱥᱮ ᱵᱤᱥᱮᱥ ᱫᱤᱱ ᱠᱟᱱ ᱠᱟᱨᱚᱱ ᱛᱮ ᱡᱮᱢᱚᱱ ᱢᱤᱫᱴᱮᱱ ᱱᱚᱣᱟ ᱢᱚᱡᱽ ᱢᱤᱫᱴᱮᱱ ᱢᱮᱥᱮᱡᱽ ᱜᱚᱴᱟ ᱡᱮᱢᱚᱱ ᱪᱟᱞᱟᱜ ᱟᱨ ᱚᱱᱟ ᱥᱮᱫ ᱞᱮᱠᱟᱛᱮ ᱦᱚᱲ ᱦᱚᱯᱚᱱ ᱠᱚ ᱡᱮᱢᱚᱱ ᱵᱚᱱ ᱢᱤᱫ ᱡᱩᱢᱤᱫᱚᱜ ᱥᱮᱫ ᱞᱮᱠᱟᱛᱮ ᱟᱵᱚ ᱦᱟᱹᱴᱤᱧ ᱵᱚᱱ ᱞᱟᱹᱜᱤᱫ ᱡᱟᱦᱟᱸᱭ ᱡᱮᱢᱚᱱ ᱟᱹᱛ ᱟᱞᱚ ᱠᱚ ᱧᱟᱢ ᱟᱨ ᱢᱤᱫ ᱡᱩᱢᱤᱫ ᱞᱮᱱ ᱟᱱᱮᱡ ᱜᱮ ᱟᱵᱚᱣᱟᱜ ᱛᱤᱱᱟᱹᱜ ᱵᱚᱱ ᱢᱮᱱᱮᱫ ᱠᱟᱱᱟ ᱯᱨᱟᱯᱯᱚ ᱚᱫᱷᱤᱠᱟᱨ ᱵᱟᱵᱚᱱ ᱧᱟᱢ ᱟᱠᱟᱫ, ᱩᱱ ᱟᱱᱮᱡ ᱜᱮᱵᱚᱱ ᱡᱩᱴᱤᱡ ᱫᱟᱲᱮᱭᱟᱜᱼᱟ ᱥᱮᱵᱚᱱ ᱧᱟᱢ ᱫᱟᱲᱮᱭᱟᱜᱼᱟ᱾ ᱛᱚ ᱱᱚᱣᱟ ᱯᱨᱳᱜᱨᱟᱢ ᱥᱮᱫ ᱞᱮᱠᱟᱛᱮ ᱡᱩᱲ ᱵᱷᱟᱜᱮᱭᱟᱜ ᱦᱩᱭᱩᱜᱼᱟ, ᱦᱚᱲ ᱦᱚᱯᱚᱱ ᱠᱚᱣᱟᱜ ᱢᱚᱡᱽ ᱦᱩᱭᱩᱜᱼᱟ ᱢᱮᱱᱛᱮ ᱟᱥᱤᱧ ᱫᱚᱦᱚᱭᱮᱫᱟ᱾ ᱟᱨ ᱚᱱᱟ ᱥᱮᱫ ᱞᱮᱠᱟ ᱛᱮᱜᱮ ᱟᱹᱰᱤ ᱡᱟᱠ ᱡᱚᱢᱚᱠ ᱥᱮᱫ ᱱᱚᱣᱟ ᱯᱨᱳᱜᱨᱟᱢ ᱯᱟᱞᱚᱱ ᱞᱟᱹᱜᱤᱫ ᱛᱮᱦᱮᱧ ᱜᱚᱴᱟ ᱩᱰᱩᱠ ᱠᱟᱱᱟ᱾